ᱫᱟᱫᱟ, ᱛᱮᱦᱮᱧ ᱤᱭᱩᱱᱤᱵᱷᱟᱨᱥᱤᱴᱤ ᱥᱛᱷᱟᱯᱚᱱᱟ ᱫᱤᱵᱚᱥ ᱠᱟᱱᱟ ᱟᱨ ᱛᱮᱦᱮᱧ ᱟᱯᱮ ᱱᱚᱰᱮᱱ ᱠᱚ ᱯᱨᱚᱥᱟᱥᱚᱱ ᱥᱟᱛᱮ ᱠᱟᱯᱷᱤ ᱱᱚᱠᱡᱷᱚᱠ ᱦᱩᱭᱱᱟ, ᱟᱠᱷᱤᱨ ᱢᱟᱢᱞᱟ ᱪᱮᱫ ᱛᱟᱦᱮᱸ ᱠᱟᱱᱟ? ᱟᱨᱮ, ᱟᱹᱰᱤ ᱜᱟᱢᱵᱷᱤᱨ ᱢᱟᱢᱞᱟ ᱠᱟᱱᱟ ᱱᱚᱣᱟ᱾ ᱢᱟᱱᱮ, ᱱᱚᱣᱟ ᱥᱤᱫᱚ ᱠᱟᱹᱱᱦᱩ ᱢᱩᱨᱢᱩ ᱤᱭᱩᱱᱤᱵᱷᱟᱨᱥᱤᱴᱤ ᱥᱛᱷᱟᱯᱚᱱᱟ ᱫᱤᱵᱚᱥ ᱨᱮ ᱱᱚᱰᱮ ᱟᱵᱚ ᱯᱟᱹᱴᱷᱩᱣᱟᱹ ᱠᱚᱲᱟ ᱠᱩᱲᱤ ᱠᱚ ᱵᱟᱝ ᱫᱮᱞᱟᱣ ᱠᱚ, ᱱᱚᱣᱟ ᱟᱹᱰᱤ ᱫᱩᱨᱵᱷᱟᱜᱽ ᱠᱟᱱᱟ᱾ ᱢᱮᱱ ᱨᱮᱱᱟᱜ ᱢᱚᱛᱞᱚᱵ ᱫᱚ ᱱᱚᱣᱟ ᱠᱟᱱᱟ, ᱛᱮᱦᱮᱧ ᱡᱮ ᱥᱤᱫᱚ ᱠᱟᱹᱱᱦᱩ ᱢᱩᱨᱢᱩ ᱤᱭᱩᱱᱤᱵᱷᱟᱨᱥᱤᱴᱤ ᱵᱮᱱᱟᱣ ᱠᱟᱱᱟ, ᱱᱚᱣᱟ ᱫᱚ ᱱᱚᱰᱮᱱ ᱠᱚ ᱟᱹᱫᱤᱵᱟᱹᱥᱤ ᱪᱷᱟᱛᱨ, ᱱᱩᱠᱩ ᱪᱷᱟᱛᱨᱟᱵᱟᱥᱤ ᱪᱷᱟᱛᱨᱟᱜ ᱫᱮᱱ ᱠᱟᱱ ᱜᱮᱭᱟ᱾ 1992 ᱨᱮ ᱱᱚᱣᱟ ᱛᱤᱞᱠᱟ ᱢᱟᱹᱡᱷᱤ ᱠᱷᱚᱱ ᱟᱞᱟᱜᱽ ᱠᱟᱛᱮ ᱛᱤᱱᱟᱹᱜ ᱜᱟᱱ ᱫᱮᱭᱟ ᱨᱮ ᱯᱟᱭᱲᱟ ᱠᱚ ᱡᱚᱢ ᱟᱠᱟᱫᱼᱟ, ᱫᱤᱫᱤ ᱛᱟᱠᱚ, ᱫᱟᱫᱟ ᱛᱟᱠᱚ, ᱛᱤᱱᱟᱹᱜ ᱜᱟᱱ ᱪᱮᱛᱟᱱ ᱨᱮ ᱠᱮᱥ ᱦᱩᱭ ᱠᱟᱱᱟ, ᱡᱮᱞ ᱠᱚ ᱪᱟᱞᱟᱣ ᱠᱟᱱᱟ, ᱛᱤᱱᱟᱹᱜ ᱠᱚᱥᱴᱚ ᱥᱟᱦᱮᱫ ᱥᱟᱥᱮᱛ ᱠᱟᱛᱮ ᱠᱚ ᱩᱱᱠᱩ ᱠᱚ ᱞᱟᱹᱲᱦᱟᱹᱭᱱᱟ ᱩᱱᱨᱮ᱾ ᱵᱩᱡᱽ ᱢᱮ, ᱛᱚ 85-86 ᱨᱮ ᱚᱠᱟ ᱱᱩᱠᱩ ᱟᱱᱫᱳᱞᱚᱱ, ᱚᱱᱟ ᱛᱤᱞᱠᱟ ᱢᱟᱹᱡᱷᱤ ᱠᱷᱚᱱ ᱟᱞᱟᱜᱽ ᱤᱭᱩᱱᱤᱵᱷᱟᱨᱥᱤᱴᱤ, ᱥᱟᱱᱛᱟᱞ ᱯᱟᱨᱜᱟᱱᱟ ᱤᱭᱩᱱᱤᱵᱷᱟᱨᱥᱤᱴᱤ ᱟᱹᱜᱩ ᱨᱮᱱᱟᱜ ᱠᱚ ᱜᱚᱴᱟᱣ ᱞᱮᱫᱟ, ᱩᱱᱨᱮ ᱛᱤᱱᱟᱹᱜ ᱜᱟᱱ ᱞᱟᱹᱲᱦᱟᱹᱭ, ᱠᱟᱹᱭ ᱨᱳᱰ ᱨᱮᱠᱚ ᱜᱤᱛᱤᱡ ᱮᱱᱟ, ᱠᱟᱹᱭ ᱡᱮᱞ ᱠᱚ ᱪᱟᱞᱟᱣ ᱮᱱᱟ, ᱧᱤᱫᱟᱹ ᱧᱤᱫᱟᱹ ᱠᱚ ᱦᱚᱨᱦᱚ ᱠᱟᱜ ᱠᱟᱱ ᱛᱟᱦᱮᱱᱟ, ᱜᱚᱴᱟ ᱰᱤᱥᱤ ᱪᱚᱠ ᱨᱮᱠᱚ ᱜᱤᱛᱤᱡ ᱠᱟᱱ ᱛᱟᱦᱮᱱᱟ, ᱟᱵᱚ ᱫᱩᱫᱷᱟᱱᱤ ᱨᱳᱰ ᱨᱮᱠᱚ ᱜᱤᱛᱤᱡ ᱠᱟᱜ ᱠᱟᱱ ᱛᱟᱦᱮᱱᱟ, ᱮᱱᱦᱚᱸ ᱱᱚᱣᱟ ᱤᱭᱟᱹ ᱠᱚ ᱟᱹᱜᱩ ᱠᱮᱫᱟ, ᱤᱭᱩᱱᱤᱵᱷᱟᱨᱥᱤᱴᱤ ᱠᱚ ᱟᱹᱜᱩ ᱠᱮᱫᱟ᱾ ᱟᱨ ᱛᱮᱦᱮᱧ ᱚᱱᱟ ᱚᱠᱟ ᱪᱷᱟᱛᱨᱟᱵᱟᱥ ᱨᱮᱱ ᱜᱤᱫᱽᱨᱟᱹᱣᱟᱜ ᱫᱮᱱ ᱠᱷᱟᱹᱛᱤᱨ ᱛᱮᱦᱮᱧ ᱤᱭᱩᱱᱤᱵᱷᱟᱨᱥᱤᱴᱤ ᱵᱮᱱᱟᱣ ᱟᱠᱟᱱ, ᱟᱨ ᱚᱱᱟ ᱪᱷᱟᱛᱨᱟᱵᱟᱥ ᱨᱮᱱ ᱜᱤᱫᱽᱨᱟᱹ ᱜᱮ ᱛᱮᱦᱮᱧ ᱡᱩᱫᱤ ᱚᱱᱟ ᱠᱚ, ᱱᱚᱣᱟ ᱠᱷᱚᱱ ᱠᱚ ᱤᱭᱟᱹ ᱠᱚᱣᱟ, ᱵᱚᱧᱪᱤᱛ ᱠᱚᱣᱟ, ᱛᱚ ᱱᱚᱣᱟ ᱫᱚ ᱟᱹᱰᱤ ᱢᱟᱨᱟᱝ ᱥᱚᱲᱭᱚᱱᱛᱨᱚ ᱠᱟᱱᱟ᱾ ᱪᱮᱫᱟᱜ ᱥᱮ ᱡᱮᱞᱮᱠᱟ ᱡᱟᱵ ᱤᱭᱩᱱᱤᱵᱷᱟᱨᱥᱤᱴᱤ, ᱡᱟᱵ ᱛᱤᱞᱠᱟ ᱢᱟᱹᱡᱷᱤ ᱟᱨ ᱱᱚᱣᱟ ᱢᱤᱫ ᱜᱮ ᱛᱟᱦᱮᱸ ᱠᱟᱱᱟ, ᱦᱮᱸ? ᱮᱠᱫᱚᱢ ᱥᱚᱝᱭᱩᱠᱛ ᱵᱤᱦᱟᱨ ᱨᱮ ᱢᱤᱫ ᱜᱮ ᱛᱟᱦᱮᱸ ᱠᱟᱱᱟ᱾ ᱡᱟᱵ ᱵᱤᱦᱟᱨ ᱨᱮ ᱛᱟᱦᱮᱸ ᱠᱟᱱᱟ, ᱛᱚ ᱟᱵᱚᱨᱮᱱ ᱥᱤᱱᱤᱭᱟᱨ ᱠᱚ ᱞᱟᱴᱷᱤ ᱠᱚᱠᱚ ᱡᱚᱢ ᱠᱟᱫᱟ, ᱠᱟᱡᱟᱠ ᱠᱚ ᱫᱟᱞ ᱵᱟᱲᱟ ᱦᱚᱪᱚᱭᱮᱱᱟ ᱱᱚᱣᱟ ᱤᱭᱩᱱᱤᱵᱷᱟᱨᱥᱤᱴᱤ ᱟᱞᱟᱜᱽ ᱞᱟᱹᱜᱤᱫ, ᱟᱨ ᱩᱱᱠᱩ ᱠᱚᱜᱮ ᱵᱟᱠᱚ ᱫᱮᱞᱟᱣ ᱟᱠᱟᱫ ᱛᱮᱦᱮᱧ ᱥᱛᱷᱟᱯᱚᱱᱟ ᱫᱤᱵᱚᱥ ᱨᱮ, ᱦᱮᱸ? ᱚᱱᱟ ᱠᱟᱱ ᱜᱮᱭᱟ, ᱛᱮᱦᱮᱧ ᱚᱱᱟ ᱪᱷᱟᱛᱨᱟᱵᱟᱥ ᱨᱮᱱ ᱚᱠᱚᱭ ᱛᱟᱦᱮᱱ ᱠᱟᱱ ᱫᱟᱫᱟ ᱛᱟᱠᱚ, ᱚᱠᱚᱭ ᱴᱮᱠᱞᱟᱞ ᱢᱟᱨᱟᱱᱰᱤ ᱛᱟᱦᱮᱸ ᱠᱟᱱᱟ, ᱡᱚᱱᱟᱛᱷᱚᱱ ᱴᱩᱰᱩ ᱛᱟᱦᱮᱸ ᱠᱟᱱᱟ, ᱟᱭᱢᱟ ᱞᱮᱠᱟᱱ ᱥᱤᱱᱤᱭᱟᱨ ᱫᱟᱫᱟ ᱛᱟᱠᱚ ᱠᱚ ᱛᱟᱦᱮᱸ ᱠᱟᱱᱟ, ᱫᱤᱫᱤ ᱛᱟᱠᱚ ᱠᱚ ᱛᱟᱦᱮᱸ ᱠᱟᱱᱟ, ᱩᱱᱠᱩᱣᱟᱜ ᱟᱹᱰᱤ ᱢᱟᱨᱟᱝ ᱫᱮᱱ ᱠᱟᱱᱟ ᱱᱚᱣᱟ᱾ ᱛᱮᱦᱮᱧ ᱚᱱᱟ ᱠᱷᱟᱹᱛᱤᱨ ᱛᱮ ᱟᱵᱚᱨᱮᱱ ᱩᱱᱟᱹᱜ ᱥᱟᱺᱜᱤᱧ ᱵᱚᱱ ᱪᱟᱞᱟᱜ ᱠᱟᱱ ᱛᱟᱦᱮᱸ, ᱠᱩᱲᱤ ᱜᱤᱫᱽᱨᱟᱹ ᱠᱚᱲᱟ ᱜᱤᱫᱽᱨᱟᱹ ᱦᱤᱡᱩᱜ ᱪᱟᱞᱟᱜ ᱨᱮ ᱛᱤᱱᱟᱹᱜ ᱠᱚᱥᱴᱚ ᱛᱟᱦᱮᱸ ᱠᱟᱱᱟ, ᱜᱟᱹᱰᱤ ᱜᱷᱚᱲᱟ ᱨᱮᱱᱟᱜ ᱠᱟᱹᱢᱤ ᱛᱟᱦᱮᱸ ᱠᱟᱱᱟ, ᱚᱸᱰᱮ ᱨᱳᱰ ᱨᱮᱱᱟᱜ ᱪᱮᱫ ᱥᱛᱷᱤᱛᱤ ᱪᱮᱫ ᱛᱟᱦᱮᱸ ᱠᱟᱱᱟ, ᱟᱨ ᱛᱮᱦᱮᱧ ᱚᱱᱟ ᱠᱷᱟᱹᱛᱤᱨ ᱛᱮ ᱛᱮᱦᱮᱧ ᱚᱠᱟ ᱥᱚᱝᱠᱷᱭᱟ, ᱛᱮᱦᱮᱧ ᱚᱠᱟ ᱩᱱ ᱡᱚᱠᱷᱚᱱ ᱥᱚᱝᱠᱷᱭᱟ ᱪᱮᱫ ᱛᱟᱦᱮᱸ ᱠᱟᱱᱟ, ᱟᱨ ᱛᱮᱦᱮᱧ ᱱᱚᱰᱮ ᱟᱵᱚ ᱥᱟᱱᱛᱟᱞ ᱯᱟᱨᱜᱟᱱᱟ ᱟᱹᱫᱤᱵᱟᱹᱥᱤ ᱠᱚᱣᱟᱜ ᱪᱷᱟᱛᱨᱟ ᱥᱚᱝᱠᱷᱭᱟ ᱛᱤᱱᱟᱹᱜ ᱰᱷᱮᱨ ᱦᱮᱱᱟᱜᱼᱟ᱾ ᱛᱮᱦᱮᱧ ᱱᱚᱣᱟ ᱥᱤᱫᱩ ᱠᱟᱹᱱᱦᱩ ᱤᱭᱩᱱᱤᱵᱷᱟᱨᱥᱤᱴᱤ ᱵᱮᱱᱟᱣ ᱨᱮᱱᱟᱜ ᱫᱮᱱ ᱠᱟᱱ ᱜᱮᱭᱟ, ᱛᱮᱦᱮᱧ ᱩᱱᱟᱹᱜ ᱜᱟᱫᱟᱞ ᱜᱟᱫᱟᱞ ᱠᱩᱲᱤ ᱠᱚᱲᱟ ᱵᱚᱱ ᱯᱟᱲᱦᱟᱜ ᱠᱟᱱᱟ, ᱟᱨ ᱛᱮᱦᱮᱧ ᱩᱱᱠᱩ ᱵᱚᱧᱪᱤᱛ ᱠᱚ, ᱱᱚᱣᱟ ᱥᱤᱫᱷᱟᱹ ᱥᱤᱫᱷᱤ ᱠᱟᱱᱟ ᱡᱮ ᱱᱚᱰᱮᱱ ᱠᱚ ᱤᱭᱩᱱᱤᱵᱷᱟᱨᱥᱤᱴᱤ ᱯᱨᱚᱥᱟᱥᱚᱱ, ᱠᱷᱟᱥ ᱠᱟᱨ ᱵᱷᱤᱥᱤ, ᱱᱩᱭ ᱫᱚ ᱯᱩᱨᱟᱹ ᱯᱩᱨᱤ ᱟᱹᱫᱤᱵᱟᱹᱥᱤ ᱵᱤᱨᱳᱫᱷᱤ ᱞᱮᱠᱟᱭ ᱦᱩᱭᱱᱟ᱾ ᱛᱮᱦᱮᱧ ᱟᱹᱫᱤᱵᱟᱹᱥᱤ ᱠᱚᱲᱟ ᱠᱚ ᱵᱟᱭ ᱫᱮᱞᱟᱣᱟᱜ ᱠᱚᱣᱟ, ᱛᱮᱦᱮᱧ ᱱᱚᱰᱮᱱ ᱠᱚ ᱯᱟᱹᱴᱷᱩᱣᱟᱹ ᱠᱚᱲᱟ ᱠᱩᱲᱤ ᱠᱚ ᱵᱟᱭ ᱫᱮᱞᱟᱣᱟᱜ ᱠᱚᱣᱟ ᱤᱭᱟᱹ ᱨᱮ᱾ ᱟᱨ ᱡᱟᱦᱟᱸ ᱞᱮᱠᱟ ᱛᱤᱱᱟᱹᱜ ᱜᱮ ᱠᱟᱨᱭᱚᱠᱨᱚᱢ ᱦᱩᱭᱩᱜ, ᱪᱟᱦᱮ ᱟᱢᱟᱜ ᱱᱚᱣᱟ ᱥᱛᱷᱟᱯᱚᱱᱟ ᱫᱤᱵᱚᱥ ᱦᱩᱭᱱᱟ, ᱫᱤᱠᱥᱟᱱᱛ ᱥᱚᱢᱟᱨᱳᱦ ᱨᱮ ᱡᱚᱛᱚ ᱜᱤᱫᱽᱨᱟᱹ ᱠᱷᱚᱱ ᱯᱚᱭᱥᱟ ᱠᱚ ᱦᱟᱛᱟᱣᱟ, ᱞᱮᱠᱤᱱ 10ᱴᱤ 15ᱴᱤ ᱜᱤᱫᱽᱨᱟᱹ ᱜᱮᱠᱚ ᱦᱚᱦᱚ ᱟᱠᱚ ᱚᱱᱟ ᱠᱟᱨᱭᱚᱠᱨᱚᱢ ᱨᱮ᱾ ᱠᱷᱚᱨᱪᱟ ᱫᱚ ᱥᱴᱩᱰᱮᱱᱴ ᱟᱜ, ᱞᱮᱠᱤᱱ ᱛᱚᱜᱚᱡᱟᱭ ᱚᱠᱚᱭ, ᱡᱚᱢᱟᱭ ᱚᱠᱚᱭ? ᱱᱚᱰᱮᱱᱤᱡ ᱵᱷᱤᱥᱤ ᱟᱨ ᱱᱚᱰᱮᱱ ᱠᱚ ᱯᱨᱚᱥᱟᱥᱚᱱ᱾ ᱵᱮᱥᱤ ᱢᱟ ᱵᱤᱦᱟᱨᱤ ᱠᱟᱱᱟ ᱛᱚ, ᱚᱱᱟ ᱟᱨᱮ ᱵᱤᱦᱟᱨᱤ ᱠᱟᱱ ᱫᱚ ᱱᱚᱣᱟ ᱠᱟᱨᱚᱱ ᱛᱮᱜᱮ ᱟᱵᱚᱨᱮᱱ, ᱚᱱᱟ ᱛᱮᱜᱮ ᱵᱚᱱ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱵᱚᱨᱮᱱ ᱢᱩᱠᱷᱭᱚᱢᱚᱱᱛᱨᱤ ᱱᱩᱭ ᱦᱮᱢᱚᱱᱛ ᱥᱚᱨᱠᱟᱨ, ᱱᱚᱰᱮ ᱨᱟᱡᱽᱯᱟᱞ, ᱱᱩᱠᱩ ᱟᱵᱚ ᱱᱚᱰᱮ ᱢᱚᱱᱳᱵᱷᱟᱵᱽᱱᱟ ᱟᱹᱫᱤᱵᱟᱹᱥᱤᱭᱟᱜ ᱵᱩᱡᱷᱟᱹᱣ ᱜᱮ ᱵᱟᱠᱚ ᱵᱩᱡᱷᱟᱹᱣ ᱮᱫᱟ᱾ ᱠᱷᱟᱹᱞᱤ ᱟᱵᱚ ᱫᱚ ᱵᱷᱳᱴ ᱵᱮᱝᱠ ᱨᱮᱱᱟᱜ ᱠᱚ ᱵᱮᱱᱟᱣ ᱟᱠᱟᱫ ᱵᱚᱱᱟ᱾ ᱛᱮᱦᱮᱧ ᱟᱵᱚᱨᱮᱱ ᱜᱤᱫᱽᱨᱟᱹ ᱠᱚ ᱦᱟᱭ ᱦᱟᱭ ᱵᱟᱲᱟᱭ ᱠᱟᱱᱟ, ᱦᱟᱭ ᱛᱚᱵᱟᱭᱮᱫᱟ, ᱩᱱᱠᱩ ᱚᱫᱷᱤᱠᱟᱨ ᱱᱚᱰᱮ ᱵᱟᱠᱚ ᱧᱟᱢ ᱮᱫᱟ᱾ ᱚᱠᱟ ᱦᱟᱥᱟ ᱡᱟᱭᱜᱟ ᱱᱚᱰᱮᱱ ᱠᱚ ᱡᱟᱭᱜᱟ ᱢᱟᱹᱞᱤᱠ ᱱᱚᱰᱮᱱ ᱠᱚ ᱚᱠᱟ ᱡᱟᱭᱜᱟ ᱠᱚ ᱮᱢ ᱠᱟᱱᱟ, ᱩᱱᱠᱩᱣᱟᱜ ᱪᱮᱛᱟᱱ ᱨᱮ ᱩᱱᱠᱩᱣᱟᱜ ᱱᱮᱭᱟᱭ ᱵᱟᱭ ᱧᱟᱢᱟ᱾ ᱱᱚᱰᱮᱱ ᱠᱚ ᱥᱴᱩᱰᱮᱱᱴ ᱚᱠᱟᱨᱮ ᱯᱟᱲᱦᱟᱜ ᱠᱟᱱᱟ ᱩᱱᱤ ᱱᱮᱭᱟᱭ ᱵᱟᱭ ᱧᱟᱢᱟ, ᱛᱚ ᱚᱠᱟ ᱨᱮᱠᱚ ᱧᱟᱢᱟ ᱦᱳ ᱵᱷᱟᱭ? ᱚᱱᱟ ᱤᱭᱟᱹᱛᱮ ᱢᱮᱱᱫᱟ ᱛᱮᱦᱮᱧ ᱪᱷᱟᱛᱨᱚ ᱥᱚᱢᱚᱱᱵᱚᱭ ᱥᱚᱢᱤᱛᱤ ᱱᱚᱣᱟ ᱥᱚᱝᱠᱚᱞᱯ ᱦᱟᱛᱟᱣ ᱮᱫᱟ, ᱡᱟᱵ ᱛᱟᱠ ᱱᱚᱣᱟ ᱡᱤᱱᱤᱥ ᱵᱟᱠᱚ ᱤᱭᱟᱹ ᱠᱮᱭᱟ, ᱛᱟᱵ ᱛᱟᱠ ᱤᱭᱩᱱᱤᱵᱷᱟᱨᱥᱤᱴᱤ ᱨᱮ ᱚᱱᱤᱥᱪᱤᱛ ᱠᱟᱞᱤᱱ ᱫᱷᱟᱹᱵᱤᱡ ᱱᱩᱭ ᱟᱱᱫᱳᱞᱚᱱ ᱛᱮᱜᱮ ᱛᱟᱦᱮᱱᱟ᱾ ᱟᱨ ᱱᱚᱰᱮᱱᱤᱡ ᱯᱨᱚᱥᱟᱥᱚᱱ ᱪᱟᱦᱮ ᱦᱩᱭᱩᱜ ᱠᱷᱟᱡ ᱫᱚ ᱯᱩᱨᱟᱹ ᱱᱚᱰᱮ ᱠᱷᱚᱱ ᱤᱭᱩᱱᱤᱵᱷᱟᱨᱥᱤᱴᱤ ᱠᱚ ᱞᱮᱠᱮ ᱨᱟᱡᱽ ᱵᱷᱚᱵᱚᱱ ᱛᱟᱠ ᱟᱱᱫᱳᱞᱚᱱ ᱞᱟᱹᱜᱤᱫ ᱵᱟᱫᱽᱫᱷᱚ ᱛᱟᱦᱮᱱᱟ᱾ ᱟᱨ ᱱᱚᱝᱠᱟᱱ ᱠᱚ ᱯᱨᱚᱥᱟᱥᱚᱱ ᱱᱚᱰᱮ ᱠᱷᱚᱱ ᱞᱟᱜᱟ ᱦᱚᱪᱚ ᱨᱮᱱᱟᱜ ᱠᱳᱥᱤᱥ᱾ ᱟᱪᱪᱷᱟ, ᱵᱤᱪ ᱨᱮ ᱚᱸᱰᱮ ᱯᱮ ᱵᱟᱫ ᱨᱮᱯᱮ ᱜᱟᱞᱢᱟᱨᱟᱣ ᱠᱮᱫᱟ ᱟᱯᱚᱥ ᱨᱮ, ᱪᱮᱫ ᱯᱮ ᱥᱚᱞᱩᱥᱚᱱ ᱠᱮᱫᱟ? ᱚᱱᱟ ᱥᱚᱞᱩᱥᱚᱱ ᱛᱟᱦᱮᱸ ᱠᱟᱱᱟ, ᱯᱩᱨᱟᱹ ᱛᱟᱦᱮᱸ ᱠᱟᱱᱟ, ᱚᱠᱟ ᱟᱠᱚᱣᱟᱜ ᱥᱚᱲᱭᱚᱱᱛᱨᱚ ᱛᱟᱦᱮᱸ ᱠᱟᱱᱟ, ᱚᱠᱟ ᱠᱚ ᱩᱱᱠᱩ ᱠᱚ ᱚᱱᱟ ᱪᱷᱤᱯᱟᱣ ᱠᱮᱫᱟᱭ᱾ ᱥᱟᱯ ᱠᱟᱛᱷᱟ ᱠᱟᱱᱟ, ᱚᱠᱚᱭ ᱚᱱᱟ ᱨᱮ ᱫᱳᱥᱤᱫᱟᱨ ᱠᱚ ᱛᱟᱦᱮᱸ ᱠᱟᱱᱟ, ᱚᱱᱟ ᱚᱠᱚᱭ ᱵᱟᱝ ᱞᱟᱹᱞᱟᱹᱭ ᱦᱚᱲ ᱮ ᱞᱟᱹᱭ ᱠᱮᱫᱟ, ᱚᱱᱟ ᱡᱤᱱᱤᱥ ᱯᱩᱨᱟᱹ ᱠᱟᱲᱜᱩ ᱞᱟᱴᱚᱢ ᱠᱮᱫᱟᱭ, ᱢᱮᱛᱟᱜ ᱢᱮ, ᱦᱚᱲᱛᱮ ᱢᱮᱛᱟᱣᱟᱜ ᱠᱷᱟᱡ ᱫᱚ ᱵᱷᱤᱥᱤ᱾ ᱚᱱᱟᱛᱤᱧ ᱢᱮᱱᱫᱟ, ᱱᱩᱭ ᱵᱷᱤᱥᱤ ᱫᱚ ᱦᱚᱲ ᱵᱤᱨᱳᱫᱷᱤ ᱠᱟᱱᱟᱭ ᱟᱨ ᱱᱚᱰᱮᱱᱟᱜ ᱥᱚᱢᱟᱡᱽ ᱨᱮᱱᱟᱜ ᱵᱤᱨᱳᱫᱷᱤ ᱠᱟᱱᱟᱭ᱾ ᱱᱚᱣᱟ ᱤᱭᱩᱱᱤᱵᱷᱟᱨᱥᱤᱴᱤ ᱨᱮ ᱛᱟᱦᱮᱱ ᱨᱮᱱᱟᱜ ᱚᱠᱟ ᱩᱪᱤᱛ ᱜᱮ ᱵᱟᱹᱱᱩᱜ ᱛᱟᱭᱟ᱾ ᱟᱪᱪᱷᱟ, ᱡᱮᱞᱮᱠᱟ ᱥᱚᱦᱨᱟᱭ ᱵᱚᱱ ᱢᱟᱱᱟᱣ ᱮᱫᱟ, ᱯᱩᱨᱟᱹ ᱤᱭᱩᱱᱤᱵᱷᱟᱨᱥᱤᱴᱤ ᱚᱱᱛᱚᱨᱜᱚᱛ ᱨᱮ ᱛᱤᱱᱟᱹᱜ ᱠᱚᱞᱮᱡᱽ ᱢᱮᱱᱟᱜᱼᱟ, ᱞᱮᱠᱤᱱ ᱪᱷᱩᱴᱤ ᱪᱮᱫᱟᱜ ᱵᱟᱠᱚ ᱮᱢ ᱞᱮᱱᱟ? ᱱᱚᱣᱟ ᱜᱮ ᱫᱩᱨᱵᱷᱟᱜᱽᱭᱚ ᱠᱟᱱᱟ᱾ ᱱᱤᱛᱚᱜ ᱪᱤᱴᱷᱤ ᱩᱫᱩᱜ ᱮᱫ ᱛᱟᱦᱮᱱᱟ, ᱨᱟᱡᱽᱯᱟᱞ ᱦᱚᱸ ᱦᱩᱫᱤᱥ ᱞᱮᱠ ᱠᱟᱱ ᱛᱟᱭᱟ, ᱢᱚᱦᱟᱢᱩᱦᱤᱢ ᱨᱟᱡᱽᱯᱟᱞ ᱠᱟᱱᱟᱢ ᱟᱢ ᱫᱚ, ᱱᱚᱰᱮ ᱢᱚᱱᱳᱵᱷᱟᱵᱽᱱᱟ ᱵᱩᱡᱷᱟᱹᱣ ᱞᱮᱠ ᱠᱟᱱ ᱛᱟᱢᱟ, ᱥᱟᱱᱛᱟᱞ ᱯᱟᱨᱜᱟᱱᱟ, ᱠᱷᱟᱥ ᱠᱟᱨ ᱡᱷᱟᱲᱠᱷᱚᱸᱰ ᱨᱮᱱᱟᱜ ᱪᱮᱫ ᱞᱮᱠᱟ ᱟᱢ ᱦᱤᱱᱫᱩ ᱛᱮ, ᱦᱤᱱᱫᱩ ᱤᱭᱟᱹ ᱨᱮ, ᱢᱩᱥᱞᱤᱢ ᱨᱮ, ᱡᱮᱭᱥᱮ ᱦᱤᱱᱫᱩ ᱤᱭᱟᱹ ᱨᱮᱱᱟᱜ ᱫᱚ ᱠᱚ ᱢᱮᱱᱟ ᱫᱮᱵᱤ, ᱠᱟᱹᱞᱤ ᱟᱨ ᱪᱷᱚᱴ ᱠᱚ, ᱟᱭᱢᱟ ᱠᱚ ᱯᱚᱨᱚᱵᱽ ᱠᱚ ᱢᱟᱱᱟᱣ ᱮᱫᱟ, ᱩᱱᱠᱩ ᱠᱚ ᱞᱟᱹᱴᱩ ᱞᱟᱹᱴᱩ ᱪᱷᱩᱴᱤᱢ ᱧᱟᱢ ᱮᱫᱟ᱾ ᱢᱩᱥᱞᱤᱢ ᱨᱮ ᱡᱮᱭᱥᱮ ᱠᱚ ᱧᱟᱢ ᱮᱫᱟ ᱟᱢᱟᱜ ᱤᱫ, ᱢᱚᱦᱨᱚᱢ, ᱪᱮᱫ ᱠᱚᱪᱚ ᱟᱭᱢᱟ ᱯᱚᱨᱚᱵᱽ ᱢᱮᱱᱟᱜᱼᱟ᱾ ᱯᱚᱨᱚᱵᱽ ᱢᱮᱱᱟᱜᱼᱟ᱾ ᱚᱱᱠᱟ ᱟᱵᱚ ᱢᱟ ᱟᱹᱫᱤᱵᱟᱹᱥᱤ ᱨᱮᱢᱟ ᱢᱤᱫᱴᱮᱱ ᱜᱮ ᱯᱚᱨᱚᱵᱽ, ᱞᱟᱹᱴᱩ ᱯᱚᱨᱚᱵᱽ ᱦᱚᱸ ᱟᱨ ᱡᱚᱵᱠᱤ, ᱥᱚᱦᱨᱟᱭ᱾ ᱦᱮᱸ, ᱡᱚᱵᱠᱤ ᱱᱚᱣᱟ ᱫᱚ ᱞᱟᱹᱴᱩ ᱯᱚᱨᱚᱵᱽ, ᱦᱟᱹᱛᱤ ᱞᱮᱠᱟᱱ ᱯᱚᱨᱚᱵᱽ ᱠᱟᱱ ᱛᱟᱵᱚᱱᱟ᱾ ᱦᱮᱸ᱾ ᱟᱨ ᱥᱚᱢᱟᱡᱽ ᱨᱮᱭᱟᱜ ᱡᱚᱛᱚ ᱠᱷᱚᱱ ᱞᱟᱹᱴᱩ ᱯᱚᱨᱚᱵᱽ ᱠᱟᱱ ᱛᱟᱵᱚᱱᱟ, ᱞᱮᱠᱤᱱ 5 ᱫᱤᱱ ᱨᱮᱭᱟᱜ ᱦᱩᱭᱩᱜ ᱠᱟᱱ ᱛᱟᱵᱚᱱᱟ, ᱞᱮᱠᱤᱱ ᱢᱤᱫ ᱫᱤᱱ ᱦᱚᱸ ᱪᱷᱩᱴᱤ ᱵᱟᱵᱚᱱ ᱧᱟᱢ ᱞᱮᱫᱟ᱾ ᱟᱨ ᱮᱠᱫᱚᱢ ᱢᱤᱫ ᱫᱤᱱ ᱦᱚᱸ ᱵᱟᱵᱚᱱ ᱧᱟᱢ, ᱚᱱᱟ ᱢᱤᱫ ᱫᱤᱱ ᱦᱚᱸ ᱚᱱᱟ ᱵᱟᱝ ᱠᱟᱱᱟ, ᱚᱱᱟ ᱫᱚ ᱥᱟᱱᱰᱮ ᱠᱟᱱᱟ, ᱚᱱᱟ ᱫᱚ ᱚᱠᱚᱭ ᱪᱷᱩᱴᱤ ᱵᱟᱠᱚ ᱞᱮᱠᱷᱟᱭᱟ᱾ ᱟᱨ ᱱᱚᱰᱮᱱ ᱠᱚ ᱫᱩᱨᱵᱷᱟᱜᱽ, ᱱᱩᱠᱩ ᱛᱤᱱᱟᱹᱜ ᱟᱵᱚᱨᱮᱱ ᱨᱟᱡᱽᱱᱮᱛᱟ, ᱚᱠᱚᱭ ᱫᱚ ᱟᱹᱫᱤᱵᱟᱹᱥᱤ ᱠᱚ ᱞᱟᱹᱭᱟᱜ ᱠᱟᱱᱟ, ᱥᱟᱱᱛᱟᱞ ᱯᱟᱨᱜᱟᱱᱟ ᱦᱟᱥᱟ ᱨᱮᱱ ᱫᱷᱟᱹᱨᱛᱤ ᱨᱮᱱ ᱢᱟᱱᱣᱟ ᱠᱚ ᱞᱟᱹᱭᱟᱜ ᱠᱟᱱᱟ, ᱤᱧ ᱫᱚ ᱱᱮᱛᱟ ᱠᱟᱱᱟ, ᱟᱹᱫᱤᱵᱟᱹᱥᱤ ᱱᱮᱛᱟ ᱠᱟᱹᱱᱟᱹᱧ, ᱱᱩᱠᱩᱣᱟᱜ ᱢᱚᱪᱟ ᱨᱮ ᱨᱚᱲ ᱵᱟᱹᱱᱩᱜ᱾ ᱦᱟᱭ ᱨᱮ ᱫᱩᱨᱵᱷᱟᱜᱽ ᱟᱵᱚᱣᱟᱜ ᱥᱟᱱᱛᱟᱞ ᱯᱟᱨᱜᱟᱱᱟ, ᱥᱳᱱᱟ ᱫᱤᱥᱚᱢ᱾ ᱟᱵᱚᱨᱮᱱ ᱱᱩᱠᱩ ᱱᱮᱛᱟ ᱢᱤᱫᱴᱮᱱ ᱦᱚᱸ ᱥᱚᱵᱫᱚᱢ ᱟᱸᱡᱚᱢ ᱠᱟᱜ ᱛᱮᱦᱮᱧ ᱫᱷᱟᱹᱵᱤᱡ ᱵᱚᱞᱮ ᱜᱤᱫᱽᱨᱟᱹ ᱪᱷᱩᱴᱤ ᱵᱟᱠᱚ ᱧᱟᱢ ᱮᱫᱟ, ᱛᱤᱱᱟᱹᱜ ᱢᱟᱦᱟᱥᱚᱭ ᱚᱠᱟ ᱪᱷᱩᱴᱤ ᱵᱟᱠᱚ ᱧᱟᱢ ᱮᱫᱟ, ᱞᱮᱠᱤᱱ ᱢᱤᱫᱴᱮᱱ ᱱᱮᱛᱟ ᱦᱚᱸ ᱵᱟᱠᱚ ᱨᱚᱲᱟ᱾ ᱱᱮ ᱦᱚᱲ ᱞᱮᱠᱟᱱ ᱥᱴᱩᱰᱮᱱᱴ ᱨᱚᱲ ᱢᱮ᱾ ᱚᱠᱚᱭ ᱟᱸᱡᱚᱢ ᱛᱟᱢᱟ? ᱟᱫᱚ ᱚᱱᱟ ᱤᱭᱟᱹ ᱛᱮᱞᱮ ᱢᱮᱱᱫᱟ, ᱱᱚᱝᱠᱟᱱ ᱠᱚ ᱵᱷᱤᱥᱤ ᱫᱚ ᱱᱚᱰᱮ ᱪᱷᱟᱛᱨᱚ ᱥᱚᱢᱚᱱᱵᱚᱭ ᱥᱚᱢᱤᱛᱤ ᱵᱟᱭ ᱛᱟᱦᱮᱸ ᱦᱚᱪᱚ ᱠᱚᱣᱟ᱾ ᱟᱨ ᱪᱟᱦᱮ ᱱᱚᱰᱮ ᱠᱷᱚᱱ ᱯᱩᱨᱟᱹ ᱱᱚᱣᱟ ᱥᱟᱱᱛᱟᱞ ᱯᱟᱨᱜᱟᱱᱟ, ᱱᱚᱣᱟ ᱥᱤᱫᱚ ᱠᱟᱹᱱᱦᱩ ᱤᱭᱩᱱᱤᱵᱷᱟᱨᱥᱤᱴᱤ ᱵᱷᱤᱛᱨᱤ ᱨᱮ ᱛᱤᱱᱟᱹᱜ ᱜᱟᱱ ᱥᱟᱱᱟᱢ ᱪᱷᱚ ᱡᱮᱞᱟ ᱨᱮ ᱛᱤᱱᱟᱹᱜ ᱠᱚᱞᱮᱡᱽ ᱢᱮᱱᱟᱜᱼᱟ, 18 ᱟᱝᱜᱤᱵᱷᱩᱛ ᱠᱚᱞᱮᱡᱽ, ᱚᱱᱤᱥᱪᱤᱛᱠᱟᱞᱤᱱ ᱱᱩᱭ ᱛᱟᱞᱟᱵᱚᱱᱫᱤ ᱦᱚᱸᱭ ᱫᱟᱲᱮᱭᱟᱜᱼᱟ, ᱟᱨ ᱚᱱᱤᱥᱪᱤᱛᱠᱟᱞᱤᱱ ᱵᱚᱱᱫᱤ ᱦᱚᱸᱭ ᱫᱟᱲᱮᱭᱟᱜᱼᱟ᱾ ᱟᱭᱢᱟ ᱥᱟᱨᱦᱟᱣ ᱫᱟ᱾ ᱟᱨ ᱟᱵᱚ ᱥᱟᱶ ᱛᱮᱜᱮ ᱢᱮᱱᱟᱭᱟ ᱪᱷᱟᱛᱨᱚ ᱱᱮᱛᱟ ᱫᱟᱫᱟ ᱨᱟᱡᱤᱵ ᱵᱟᱥᱠᱮ᱾ ᱛᱚ ᱱᱩᱭ ᱥᱟᱶ ᱛᱮᱵᱚᱱ ᱜᱟᱞᱢᱟᱨᱟᱣᱟ᱾ ᱫᱟᱫᱟ ᱡᱚᱦᱟᱨ᱾ ᱡᱚᱦᱟᱨ᱾ ᱫᱟᱫᱟ, ᱟᱵᱚ ᱥᱚᱢᱟᱡᱽ ᱨᱮ ᱡᱚᱛᱚ ᱠᱷᱚᱱ ᱞᱟᱹᱴᱩ ᱯᱚᱨᱚᱵᱽ ᱥᱚᱦᱨᱟᱭ ᱯᱚᱨᱚᱵᱽ ᱠᱟᱱᱟ, ᱞᱮᱠᱤᱱ ᱢᱤᱫ ᱫᱤᱱ ᱜᱟᱱ ᱪᱷᱩᱴᱤ ᱵᱟᱵᱚᱱ ᱧᱟᱢ ᱮᱫᱟ ᱥᱚᱨᱠᱟᱨ ᱫᱣᱟᱨᱟ᱾ ᱛᱚ ᱱᱚᱣᱟ ᱵᱟᱠᱷᱨᱟ ᱛᱮ ᱟᱢ ᱥᱮᱫ ᱠᱷᱚᱱ ᱪᱮᱫ ᱢᱮᱱ ᱡᱚᱝ ᱠᱟᱱᱟ? ᱟᱹᱰᱤ ᱫᱩᱠ ᱨᱮᱭᱟᱜ ᱠᱟᱛᱷᱟ ᱠᱟᱱᱟ ᱟᱨ ᱫᱩᱨᱵᱷᱟᱜᱽ ᱨᱮᱭᱟᱜ ᱠᱟᱛᱷᱟ ᱠᱟᱱᱟ᱾ ᱪᱮᱫᱟᱜ ᱡᱮ ᱛᱮᱦᱮᱧ ᱱᱚᱰᱮ ᱥᱟᱱᱛᱷᱟᱞ ᱵᱚᱦᱩᱞ ᱪᱷᱮᱛᱨᱚ ᱠᱟᱱᱟ, ᱡᱷᱟᱲᱠᱷᱚᱸᱰ ᱢᱮᱱ ᱥᱟᱶ ᱛᱮᱜᱮ ᱱᱚᱝᱠᱟ ᱵᱩᱡᱷᱟᱹᱜᱼᱟ ᱠᱤ ᱭᱮ ᱟᱹᱫᱤᱵᱟᱹᱥᱤᱭᱳᱸ ᱠᱟ ᱥᱴᱮᱴ ᱦᱮ᱾ ᱢᱮᱱᱠᱷᱟᱱ ᱱᱚᱰᱮ ᱛᱮᱦᱮᱧ ᱱᱚᱣᱟ ᱫᱩᱨᱵᱷᱟᱜᱽ ᱠᱟᱱᱟ ᱠᱤ ᱛᱮᱦᱮᱧ ᱱᱚᱰᱮᱱᱤᱡ ᱡᱟᱦᱟᱸᱭ ᱨᱟᱡᱽᱡᱚᱯᱟᱞ ᱢᱚᱦᱳᱫᱚᱭ ᱠᱟᱱᱟᱭ, ᱡᱟᱦᱟᱸᱭ ᱫᱚ ᱱᱚᱰᱮ ᱵᱟᱰᱟᱭ ᱜᱮ ᱡᱚᱛᱚ ᱡᱤᱱᱤᱥ, ᱩᱥᱠᱮ ᱵᱟᱵᱡᱩᱫ ᱦᱚᱸ ᱪᱷᱩᱴᱤ ᱵᱟᱭ ᱮᱢ ᱠᱟᱫᱟ᱾ ᱱᱚᱣᱟ ᱟᱹᱰᱤ ᱞᱟᱡᱟᱣ ᱯᱟᱲᱟ ᱨᱮᱭᱟᱜ ᱠᱟᱛᱷᱟ ᱠᱟᱱᱟ᱾ ᱱᱚᱰᱮᱱ ᱠᱚ ᱦᱚᱲ ᱞᱟᱹᱜᱤᱫ ᱟᱹᱰᱤ ᱞᱟᱡᱟᱣ ᱯᱟᱲᱟ ᱠᱟᱛᱷᱟ ᱟᱨ ᱫᱩᱨᱵᱷᱟᱜᱽ ᱠᱟᱛᱷᱟ ᱠᱟᱱᱟ᱾ ᱟᱨ ᱡᱚᱛᱚ ᱠᱷᱚᱱ ᱞᱟᱹᱴᱩ ᱠᱟᱛᱷᱟ ᱱᱚᱣᱟ ᱠᱟᱱᱟ ᱠᱤ ᱱᱚᱰᱮ ᱠᱷᱚᱱ ᱛᱤᱱᱟᱹᱜ ᱟᱵᱚᱨᱮᱱ ᱦᱚᱲ ᱥᱮ ᱟᱵᱚ ᱞᱮᱠᱟᱱ ᱦᱚᱲ ᱡᱟᱦᱟᱸᱭ ᱯᱨᱚᱛᱤᱱᱤᱫᱷᱤᱛᱣᱚ ᱞᱟᱹᱜᱤᱫ ᱠᱚ ᱠᱩᱞᱮᱫ ᱠᱚᱣᱟ ᱵᱚᱱ, ᱡᱟᱦᱟᱸᱭ ᱴᱟᱜ ᱜᱮ ᱵᱤᱫᱷᱟᱭᱚᱠ ᱪᱟᱦᱮ ᱥᱟᱝᱥᱚᱫ ᱠᱚ ᱦᱩᱭᱩᱜ ᱠᱟᱱ, ᱱᱚᱰᱮ ᱱᱚᱣᱟ ᱥᱟᱱᱛᱷᱟᱞ ᱯᱟᱨᱜᱟᱱᱟ ᱫᱷᱟᱹᱨᱛᱤ ᱠᱷᱚᱱ ᱡᱟᱦᱟᱸᱭ ᱠᱚ ᱪᱟᱞᱟᱜ ᱠᱟᱱ, ᱩᱱᱠᱩ ᱚᱸᱰᱮ ᱪᱟᱞᱟᱣ ᱠᱟᱛᱮ ᱢᱚᱪᱟ ᱛᱷᱤᱨ ᱠᱟᱛᱮ ᱠᱚ ᱫᱩᱲᱩᱵ ᱠᱚᱜ ᱠᱟᱱᱟ᱾ ᱱᱚᱣᱟ ᱫᱩᱨᱵᱷᱟᱜᱽ ᱨᱮᱭᱟᱜ ᱠᱟᱛᱷᱟ ᱠᱟᱱᱟ᱾ ᱡᱟᱦᱟᱸᱭ ᱫᱚ ᱱᱚᱰᱮ ᱯᱟᱵᱽᱞᱤᱠ ᱟᱜ ᱰᱤᱢᱟᱱᱰ ᱫᱚᱦᱚ ᱡᱟᱹᱨᱩᱲ ᱠᱟᱱᱟ, ᱡᱟᱦᱟᱸ ᱟᱨᱦᱚᱸ ᱵᱟᱹᱠᱤ ᱪᱷᱟᱹᱛᱤᱠ ᱡᱟᱹᱛᱟᱜ ᱯᱚᱨᱚᱵᱽ ᱨᱮᱵᱚᱱ ᱧᱮᱞ ᱫᱟᱲᱮᱭᱟᱜᱼᱟ ᱠᱤ ᱮᱠ ᱮᱠ ᱢᱟᱹᱦᱱᱟᱹ, ᱰᱮᱲ ᱰᱮᱲ ᱢᱟᱹᱦᱱᱟᱹ ᱦᱟᱹᱵᱤᱡ ᱪᱷᱩᱴᱤ ᱠᱚ ᱧᱟᱢᱮᱫ ᱠᱟᱱᱟ᱾ ᱢᱮᱱᱠᱷᱟᱱ ᱱᱚᱣᱟ ᱫᱩᱨᱵᱷᱟᱜᱽ ᱟᱨ ᱞᱟᱡᱟᱣ ᱯᱟᱲᱟ ᱨᱮᱭᱟᱜ ᱠᱟᱛᱷᱟ ᱠᱟᱱᱟ ᱠᱤ 5 ᱫᱤᱱ ᱨᱮᱭᱟᱜ ᱛᱮᱣᱦᱟᱨ ᱨᱮ ᱢᱤᱫ ᱫᱤᱱ ᱦᱚᱸ ᱪᱷᱩᱴᱤ ᱵᱟᱝ, ᱡᱟᱦᱟᱸ ᱫᱚ ᱱᱚᱰᱮᱱ ᱠᱚ ᱵᱟᱹᱦᱩᱞ ᱟᱵᱟᱫᱤ ᱡᱟᱦᱟᱸᱭ ᱠᱟᱱ ᱠᱚ ᱩᱱᱠᱩ ᱞᱟᱹᱜᱤᱫ ᱱᱚᱣᱟ ᱟᱹᱰᱤ ᱞᱟᱡᱟᱣ ᱯᱟᱲᱟ ᱠᱟᱛᱷᱟ ᱠᱟᱱᱟ᱾ ᱟᱨ ᱱᱚᱣᱟ ᱥᱚᱨᱠᱟᱨ ᱴᱷᱮᱱ ᱱᱚᱣᱟ ᱤᱧᱟᱹᱜ ᱢᱟᱝ ᱛᱟᱦᱮᱱᱟ ᱠᱤ 5 ᱫᱤᱱ ᱠᱚᱢ ᱥᱮ ᱠᱚᱢ ᱱᱚᱰᱮᱱ ᱠᱚ ᱟᱹᱫᱤᱵᱟᱹᱥᱤ ᱞᱟᱹᱜᱤᱫ, ᱱᱚᱰᱮᱱ ᱠᱚ ᱯᱟᱹᱴᱷᱩᱣᱟᱹ ᱠᱚᱲᱟ ᱠᱩᱲᱤ ᱜᱤᱫᱽᱨᱟᱹ ᱞᱟᱹᱜᱤᱫ, ᱱᱚᱰᱮᱱ ᱠᱚ ᱱᱚᱠᱨᱤ ᱯᱮᱥᱟ ᱦᱚᱲ ᱞᱟᱹᱜᱤᱫ 5 ᱫᱤᱱ ᱪᱷᱩᱴᱤ ᱠᱚᱢ ᱥᱮ ᱠᱚᱢ ᱮᱢᱚᱜ ᱢᱮ, ᱵᱟᱠᱷᱟᱡ ᱱᱚᱣᱟ ᱪᱷᱟᱛᱨᱚ ᱥᱚᱢᱚᱱᱵᱚᱭ ᱥᱚᱢᱤᱛᱤ, ᱪᱮᱫᱟᱜ ᱡᱮ ᱱᱚᱰᱮᱱ ᱠᱚ ᱡᱚᱱᱯᱨᱚᱛᱤᱱᱤᱫᱷᱤ ᱵᱟᱠᱚ ᱨᱚᱲ ᱮᱫᱟ, ᱢᱮᱱᱠᱷᱟᱱ ᱪᱷᱟᱛᱨᱚ ᱥᱚᱢᱚᱱᱵᱚᱭ ᱥᱚᱢᱤᱛᱤ ᱱᱚᱣᱟ ᱨᱮ ᱨᱚᱲᱟ ᱟᱨ ᱯᱨᱚᱢᱩᱠᱷᱛᱟ ᱛᱮ ᱨᱚᱲᱟ, ᱪᱟᱦᱮ ᱡᱟᱹᱨᱩᱲ ᱯᱟᱲᱟᱜ ᱠᱷᱟᱡ ᱱᱚᱰᱮ ᱥᱚᱲᱚᱠ ᱠᱷᱚᱱ ᱥᱚᱫᱚᱱ ᱦᱟᱹᱵᱤᱡ ᱱᱚᱰᱮ ᱪᱷᱟᱛᱨᱚ ᱥᱚᱢᱤᱛᱤ᱾ ᱫᱟᱫᱟ, ᱟᱫᱚ ᱯᱟᱥᱮᱡ ᱠᱟᱛᱷᱟ ᱨᱟᱠᱟᱵᱚᱜ ᱠᱟᱱᱟ ᱠᱤ ᱥᱚᱦᱨᱟᱭ ᱢᱟᱵᱚ ᱢᱟᱱᱟᱣ ᱫᱟ, ᱛᱚ ᱟᱭᱢᱟ ᱞᱮᱠᱟᱱ ᱫᱤᱱ ᱵᱚ ᱢᱟᱱᱟᱣ ᱫᱟ, ᱢᱤᱫ ᱫᱚ ᱡᱟᱱᱩᱣᱟᱨᱤ ᱠᱚ ᱢᱟᱱᱟᱣ ᱫᱟ, ᱟᱫᱚᱢ ᱦᱚᱲ ᱫᱚ ᱯᱷᱮᱵᱽᱨᱩᱣᱟᱨᱤ ᱠᱚ ᱢᱟᱱᱟᱣ ᱫᱟ, ᱛᱚ ᱯᱟᱥᱮᱡ ᱥᱚᱨᱠᱟᱨ ᱚᱱᱟ ᱤᱭᱟᱹᱛᱮ ᱪᱷᱩᱴᱤ ᱨᱮᱭᱟᱜ ᱵᱟᱭ ᱜᱷᱳᱥᱱᱟ ᱫᱟᱲᱮᱭᱟᱜ ᱠᱟᱱᱟ, ᱱᱚᱣᱟ ᱦᱚᱸ ᱛᱚ ᱦᱩᱭ ᱫᱟᱲᱮᱭᱟᱜᱼᱟ᱾ ᱱᱚᱣᱟ ᱦᱚᱸ ᱦᱩᱭ ᱫᱟᱲᱮᱭᱟᱜᱼᱟ, ᱵᱮᱥᱟᱠ ᱦᱩᱭ ᱫᱟᱲᱮᱭᱟᱜᱼᱟ, ᱞᱮᱠᱤᱱ ᱵᱤᱥᱮᱥ ᱪᱷᱮᱛᱨᱚ ᱠᱟᱱᱟ᱾ ᱥᱟᱱᱛᱷᱟᱞ ᱯᱟᱨᱜᱟᱱᱟ ᱡᱩᱫᱤᱢ ᱧᱮᱞᱟ, ᱛᱚ ᱱᱚᱰᱮ ᱫᱚ ᱞᱟᱜᱽᱵᱷᱟᱜᱽ ᱡᱟᱱᱩᱣᱟᱨᱤ ᱢᱟᱹᱦᱱᱟᱹ ᱨᱮᱠᱚ ᱢᱟᱱᱟᱣ ᱮᱫᱟ, ᱞᱮᱠᱤᱱ ᱥᱚᱨᱠᱟᱨ ᱞᱮ ᱢᱮᱛᱟᱣᱟᱭ ᱠᱟᱱᱟ ᱟᱞᱮ ᱠᱤ ᱟᱢ 9 ᱠᱷᱚᱱ 15 ᱦᱟᱹᱵᱤᱡ ᱮᱢᱚᱜ ᱢᱮ, 11 ᱠᱷᱚᱱ 15 ᱦᱟᱹᱵᱤᱡ ᱮᱢᱚᱜ ᱢᱮ, ᱢᱤᱫᱴᱮᱡ᱾ ᱟᱢᱟᱜ ᱪᱷᱩᱴᱤ ᱢᱤᱫᱴᱮᱡ ᱜᱮ ᱛᱟᱦᱮᱱᱟ᱾ ᱵᱟᱹᱠᱤ ᱦᱚᱲ ᱚᱱᱟ ᱪᱟᱦᱮ ᱢᱟᱱᱟᱣ, ᱡᱟᱦᱟᱸᱭ ᱢᱚᱡᱮ ᱟᱹᱭᱠᱟᱹᱣ ᱚᱱᱟ ᱨᱮ ᱢᱟᱱᱟᱣᱟ, ᱪᱟᱦᱮ ᱵᱟᱭ ᱢᱟᱱᱟᱣᱟ ᱩᱱᱤ ᱫᱚ ᱟᱡ ᱵᱩᱡᱷᱟᱹᱣᱟ᱾ ᱢᱮᱱᱠᱷᱟᱱ ᱪᱷᱩᱴᱤ ᱟᱢᱟᱜ ᱢᱤᱫᱴᱮᱱ ᱧᱩᱛᱩᱢ ᱛᱮ ᱦᱩᱭᱩᱜ ᱡᱟᱹᱨᱩᱲ ᱠᱟᱱᱟ᱾ ᱟᱢ ᱪᱷᱩᱴᱤᱢ ᱮᱢᱚᱜᱼᱟ, ᱛᱚ ᱚᱱᱟ ᱨᱮ ᱡᱚᱛᱚ ᱦᱚᱲ ᱠᱚ ᱢᱟᱱᱟᱣ ᱞᱟᱹᱜᱤᱫ ᱠᱚ ᱢᱚᱡᱽᱵᱩᱨᱚᱜᱼᱟ᱾ ᱪᱮᱫᱟᱜ ᱥᱮ ᱛᱮᱫ ᱫᱚ ᱧᱮᱞ ᱫᱚ ᱠᱷᱟᱹᱞᱤ ᱵᱚᱱ ᱢᱮᱱᱫᱟ ᱠᱤ ᱟᱵᱚᱣᱟᱜ ᱫᱤᱥᱚᱢ ᱟᱵᱚᱣᱟᱜ ᱨᱟᱡᱽ, ᱞᱮᱠᱤᱱ ᱮᱸᱰᱮ ᱟᱵᱚᱣᱟᱜ ᱨᱟᱡᱽ ᱚᱠᱟᱨᱮ ᱪᱟᱞᱟᱜ ᱠᱟᱱᱟ? ᱱᱚᱣᱟ ᱦᱚᱸ ᱠᱟᱛᱷᱟ᱾ ᱱᱚᱰᱮ ᱟᱵᱚᱣᱟᱜ ᱫᱤᱥᱚᱢ ᱫᱚ ᱡᱟᱹᱨᱩᱲ ᱠᱟᱱᱟ, ᱢᱮᱱᱠᱷᱟᱱ ᱨᱟᱡᱽ ᱫᱚ ᱫᱩᱥᱨᱮ ᱦᱚᱲᱟᱜ ᱠᱟᱱᱟ, ᱵᱟᱦᱨᱤ ᱦᱚᱲᱟᱜ ᱠᱟᱱᱟ, ᱵᱤᱦᱟᱨᱤ ᱦᱚᱲᱟᱜ ᱠᱟᱱᱟ, ᱪᱷᱚᱛᱤᱥᱜᱟᱲᱤᱭᱟ ᱨᱟᱡᱽ ᱠᱟᱱᱟ᱾ ᱱᱚᱰᱮ ᱢᱤᱫ ᱫᱚᱢ ᱞᱟᱦᱟ ᱨᱮᱵᱚᱱ ᱧᱮᱞ ᱪᱩᱠᱟᱹ ᱞᱮᱫᱟ ᱠᱤ ᱪᱷᱚᱛᱤᱥᱜᱟᱲᱤᱭᱟ ᱦᱚᱸ ᱱᱚᱰᱮ ᱥᱤ ᱮᱢ ᱮ ᱛᱟᱦᱮᱸ ᱪᱩᱠᱟᱹᱣ ᱠᱟᱱᱟ, ᱟᱨ ᱱᱚᱣᱟ ᱢᱚᱱᱳᱯᱚᱞᱤ ᱜᱮ ᱪᱟᱞᱟᱜ ᱠᱟᱱᱟ᱾ ᱱᱚᱰᱮᱱ ᱠᱚ ᱡᱚᱱᱯᱨᱚᱛᱤᱱᱤᱫᱷᱤ ᱦᱚᱸ ᱩᱱᱠᱩᱣᱟᱜ ᱤᱭᱟᱹ ᱛᱮᱜᱮ ᱠᱚ ᱪᱟᱞᱟᱜ ᱠᱟᱱᱟ᱾ ᱡᱟᱦᱟᱸᱭ ᱱᱚᱰᱮ ᱥᱟᱞᱟᱠᱟᱨ ᱢᱮᱱᱟᱜ ᱠᱚᱣᱟ, ᱢᱤᱫᱴᱮᱱ ᱦᱚᱸ ᱡᱷᱟᱲᱠᱷᱚᱸᱰ ᱨᱮᱱ ᱢᱩᱞ ᱱᱤᱣᱟᱥᱤ ᱵᱟᱝ ᱠᱟᱱᱟ ᱠᱚ, ᱚᱱᱟ ᱤᱠᱷᱟᱹᱛᱮ ᱩᱱᱠᱩᱣᱟᱜ ᱦᱤᱥᱟᱹᱵ ᱛᱮᱠᱚ ᱪᱟᱞᱟᱜ ᱠᱟᱱᱟ᱾ ᱚᱱᱟ ᱤᱠᱷᱟᱹ ᱛᱮᱜᱮ ᱛᱮᱦᱮᱧ ᱫᱷᱟᱹᱵᱤᱡ ᱱᱚᱰᱮᱱ ᱠᱚ ᱟᱹᱫᱤᱵᱟᱹᱥᱤ ᱥᱮ ᱢᱩᱞ ᱱᱤᱣᱟᱥᱤ ᱡᱟᱦᱟᱸᱭ ᱠᱟᱱ ᱠᱚ, ᱩᱱᱠᱩ ᱱᱚᱰᱮ ᱛᱮᱦᱮᱧ ᱠᱚ ᱮᱲᱮ ᱦᱚᱪᱚ ᱠᱟᱱᱟ᱾ ᱛᱮᱦᱮᱧ ᱟᱠᱚᱣᱟᱜ ᱚᱫᱷᱤᱠᱟᱨ ᱨᱮᱠᱚ ᱮᱲᱮ ᱦᱚᱪᱚ ᱠᱟᱱᱟ, ᱱᱚᱰᱮᱱᱟᱜ ᱢᱳᱣᱞᱤᱠ ᱚᱫᱷᱤᱠᱟᱨ ᱦᱟᱱᱚᱱ ᱦᱩᱭ ᱟᱠᱟᱱ ᱛᱟᱠᱚᱣᱟ ᱱᱚᱰᱮᱱ ᱠᱚ ᱦᱚᱲᱟᱜ, ᱱᱚᱣᱟ ᱢᱮᱱ ᱜᱟᱱᱚᱜᱼᱟ᱾ ᱪᱮᱫᱟᱜ ᱡᱮ ᱱᱚᱣᱟ ᱟᱹᱰᱤ ᱞᱟᱹᱴᱩ ᱡᱤᱱᱤᱥ ᱦᱩᱭ ᱠᱟᱱᱟ, ᱟᱨ ᱱᱚᱣᱟ ᱚᱠᱚᱭᱴᱟᱜ ᱡᱚᱱᱯᱨᱚᱛᱤᱱᱤᱫᱷᱤ ᱵᱟᱠᱚ ᱨᱚᱲ ᱮᱫᱟ᱾ ᱛᱮᱦᱮᱧ ᱟᱞᱮ ᱱᱚᱣᱟ ᱞᱮ ᱢᱮᱱᱫᱟ ᱠᱤ ᱪᱷᱟᱛᱨᱚ ᱥᱚᱢᱚᱱᱵᱚᱭ ᱥᱚᱢᱤᱛᱤ ᱱᱚᱣᱟ ᱠᱟᱛᱷᱟᱭ ᱨᱚᱲᱟ ᱟᱨ ᱥᱚᱲᱚᱠ ᱠᱷᱚᱱ ᱥᱚᱫᱚᱱ ᱫᱷᱟᱹᱵᱤᱡ ᱮ ᱤᱫᱤᱭᱟ᱾ ᱟᱨ ᱡᱟᱵ ᱛᱟᱠ ᱱᱚᱣᱟ ᱱᱤᱛᱚᱜ ᱞᱮ ᱠᱮᱴᱮᱡᱚᱜ ᱠᱟᱱᱟ ᱟᱞᱮ ᱠᱤ ᱦᱚᱠ ᱟᱨ ᱚᱫᱷᱤᱠᱟᱨ ᱱᱚᱰᱮᱱ ᱠᱚ ᱟᱹᱫᱤᱵᱟᱹᱥᱤ ᱟᱨ ᱢᱩᱞ ᱱᱤᱣᱟᱥᱤ ᱧᱟᱢ ᱡᱟᱹᱨᱩᱲ ᱠᱟᱱᱟ᱾ ᱟᱨ ᱛᱮᱦᱮᱧ ᱚᱠᱟ ᱢᱟᱢᱞᱟ ᱛᱮ ᱛᱮᱦᱮᱧ ᱞᱮ ᱦᱮᱡ ᱞᱮᱱᱟ ᱟᱞᱮ, ᱱᱚᱣᱟ ᱦᱚᱸ ᱱᱚᱰᱮᱱᱤᱡ ᱵᱤ ᱥᱤ ᱡᱟᱦᱟᱸᱭ ᱠᱟᱱᱟᱭ, ᱥᱟᱱᱛᱟᱞ ᱯᱟᱨᱜᱟᱱᱟ ᱨᱮᱭᱟᱜ ᱢᱤᱫᱴᱮᱱ ᱜᱮ ᱵᱤᱥᱣᱚᱵᱤᱫᱽᱫᱟᱞᱚᱭ ᱢᱮᱱᱟᱜᱼᱟ, ᱡᱟᱦᱟᱸ ᱨᱮᱫᱚ ᱡᱚᱛᱚ ᱪᱷᱟᱛᱨᱚ ᱱᱚᱰᱮ ᱠᱚ ᱦᱤᱡᱩᱜ ᱠᱟᱱᱟ, ᱜᱟᱨᱤᱵ ᱪᱷᱮᱛᱨᱚ ᱥᱮ ᱮᱠᱫᱚᱢ ᱱᱤᱪᱞᱮ ᱛᱚᱵᱠᱮ ᱨᱮᱱ ᱡᱚᱛᱚ ᱱᱚᱰᱮ ᱦᱚᱲ ᱠᱚ ᱦᱤᱡᱩᱜ ᱠᱟᱱᱟ᱾ ᱡᱟᱦᱟᱸᱭ ᱫᱚ ᱱᱚᱰᱮᱱ ᱠᱚ ᱠᱩᱲᱤ ᱜᱤᱫᱽᱨᱟᱹ ᱠᱚᱲᱟ ᱜᱤᱫᱽᱨᱟᱹ, ᱡᱟᱦᱟᱸᱭ ᱠᱚᱫᱚ ᱢᱤᱫ ᱵᱟᱨ ᱧᱩᱛᱩᱢ ᱞᱟᱦᱟ ᱨᱮᱦᱚᱸ ᱧᱩᱢ ᱠᱮᱫ ᱛᱟᱠᱚᱣᱟ, ᱯᱨᱮᱢᱪᱟᱸᱫᱽ ᱠᱤᱥᱠᱩ, ᱟᱨ ᱩᱥᱠᱮ ᱵᱟᱫ ᱯᱨᱚᱫᱤᱯ ᱢᱩᱨᱢᱩ, ᱴᱮᱠᱞᱟᱞ ᱫᱟ, ᱡᱚᱱᱟᱛᱷᱚᱱ ᱴᱩᱰᱩ, ᱚᱱᱠᱟ ᱟᱨᱦᱚᱸ ᱟᱭᱢᱟ ᱦᱚᱲ ᱠᱚ ᱛᱟᱦᱮᱸ ᱠᱟᱱᱟ, ᱫᱤᱫᱤ ᱛᱟᱠᱚ ᱠᱚ ᱛᱟᱦᱮᱸ ᱠᱟᱱᱟ, ᱡᱟᱦᱟᱸᱭ ᱠᱚᱣᱟᱜ ᱧᱩᱛᱩᱢ ᱵᱟᱹᱧ ᱧᱩᱢ ᱫᱟᱲᱮᱭᱟᱜ ᱠᱟᱱᱟ᱾ ᱡᱚᱛᱚ ᱦᱚᱲ ᱤᱧ ᱢᱚᱱᱮ ᱠᱷᱚᱱ ᱡᱚᱦᱟᱨ ᱠᱚ ᱠᱟᱱᱟ, ᱪᱮᱫᱟᱜ ᱡᱮ ᱩᱱᱠᱩᱣᱟᱜ ᱫᱮᱱ ᱠᱟᱱ ᱜᱮᱭᱟ, ᱩᱱᱠᱩᱣᱟᱜ ᱠᱩᱨᱩᱢᱩᱴᱩ ᱠᱟᱱ ᱜᱮᱭᱟ᱾ ᱠᱚᱭᱮᱠ ᱦᱚᱲ ᱟᱠᱚᱣᱟᱜ ᱞᱟᱭᱤᱯᱷ ᱠᱚ ᱵᱮᱨᱵᱟᱫ ᱟᱠᱟᱫ ᱱᱚᱣᱟ ᱤᱭᱩᱱᱤᱵᱷᱟᱨᱥᱤᱴᱤ ᱱᱚᱰᱮ ᱟᱹᱜᱩ ᱞᱟᱹᱜᱤᱫ ᱛᱮ᱾ ᱛᱮᱦᱮᱧ ᱟᱠᱚᱣᱟᱜ ᱢᱤᱫ ᱵᱟᱨ ᱦᱚᱲᱟᱜ ᱞᱟᱭᱤᱯᱷ ᱵᱮᱨᱵᱟᱫ ᱟᱠᱟᱱ ᱛᱮ ᱱᱚᱰᱮ ᱛᱮᱦᱮᱧ ᱦᱟᱡᱟᱨᱚ ᱦᱟᱡᱟᱨ ᱦᱚᱲ ᱥᱟᱱᱛᱷᱟᱞ ᱯᱟᱨᱜᱟᱱᱟ ᱨᱮᱱ ᱦᱟᱭᱟᱨ ᱰᱤᱜᱽᱨᱤ ᱠᱚ ᱦᱟᱛᱟᱣ ᱫᱟᱲᱮᱭᱟᱜ ᱠᱟᱱᱟ, ᱚᱱᱟ ᱞᱟᱹᱜᱤᱫ ᱱᱚᱰᱮ ᱦᱮᱡ ᱠᱟᱱᱟ ᱛᱮᱦᱮᱧ᱾ ᱢᱮᱱᱠᱷᱟᱱ ᱛᱮᱦᱮᱧ ᱱᱚᱣᱟ ᱥᱟᱱᱛᱷᱟᱞ ᱯᱟᱨᱜᱟᱱᱟ ᱨᱮᱭᱟᱜ ᱱᱚᱣᱟ ᱵᱤᱥᱣᱚᱵᱤᱫᱽᱫᱟᱞᱚᱭ ᱨᱮ ᱥᱛᱷᱟᱯᱚᱱᱟ ᱫᱤᱵᱚᱥ ᱦᱩᱭᱱᱟ ᱵᱤᱥᱣᱚᱵᱤᱫᱽᱫᱟᱞᱚᱭ ᱨᱮᱭᱟᱜ, ᱱᱚᱰᱮ ᱟᱞᱮ ᱵᱟᱠᱚ ᱦᱚᱦᱚ ᱟᱠᱟᱫ ᱞᱮᱭᱟ᱾ ᱱᱚᱰᱮᱱ ᱠᱚ ᱯᱟᱹᱴᱷᱩᱣᱟᱹ ᱠᱚᱲᱟ ᱜᱤᱫᱽᱨᱟᱹ ᱠᱩᱲᱤ ᱜᱤᱫᱽᱨᱟᱹ ᱡᱟᱦᱟᱸᱭᱟᱜ ᱫᱚ ᱫᱮᱱ ᱠᱟᱱ ᱱᱚᱰᱮ ᱛᱮᱦᱮᱧ ᱤᱭᱩᱱᱤᱵᱷᱟᱨᱥᱤᱴᱤ ᱢᱮᱱᱟᱜ, ᱩᱱᱠᱩ ᱠᱚ ᱵᱚᱧᱪᱤᱛ ᱟᱠᱟᱫ ᱠᱚᱣᱟ ᱱᱚᱣᱟ ᱥᱚᱝᱥᱚᱫ ᱠᱷᱚᱱ᱾ ᱚᱱᱟᱛᱮ ᱟᱞᱮ ᱛᱮᱦᱮᱧ ᱟᱹᱰᱤ ᱫᱩᱠ ᱨᱮ ᱢᱮᱱᱟᱜ ᱞᱮᱭᱟ᱾ ᱟᱨ ᱱᱚᱣᱟ ᱥᱟᱨᱮ ᱥᱟᱨ ᱡᱤᱢᱢᱮᱫᱟᱨ ᱱᱩᱠᱩ ᱱᱚᱰᱮᱱ ᱠᱚ ᱯᱨᱚᱥᱟᱥᱚᱱ ᱠᱟᱱᱟ, ᱤᱭᱩᱱᱤᱵᱷᱟᱨᱥᱤᱴᱤ ᱯᱨᱚᱥᱟᱥᱚᱱ ᱠᱟᱱᱟ, ᱟᱨ ᱯᱨᱚᱢᱩᱠᱷᱛᱟ ᱨᱩᱯ ᱛᱮ ᱱᱚᱰᱮᱱᱤᱡ ᱵᱷᱤ ᱥᱤ ᱢᱚᱦᱳᱫᱚᱭ ᱠᱟᱱᱟ, ᱡᱟᱦᱟᱸᱭ ᱫᱚ ᱥᱚᱰᱭᱚᱱᱛᱨᱚ ᱠᱮ ᱛᱟᱦᱟᱛ ᱱᱚᱰᱮᱱ ᱠᱚ ᱢᱩᱞᱵᱟᱥᱤ ᱪᱷᱟᱛᱨᱚ ᱱᱚᱰᱮ ᱵᱚᱧᱪᱤᱛ ᱟᱠᱟᱫ ᱠᱚᱣᱟ᱾ ᱟᱭᱢᱟ ᱥᱟᱨᱦᱟᱣ ᱫᱟ᱾ ᱡᱮᱞᱮᱠᱟ ᱵᱚᱱ ᱧᱮᱞ ᱮᱫᱟ ᱠᱤ ᱟᱵᱚᱣᱟᱜ ᱫᱤᱥᱚᱢ